ᱟᱦᱟ᱾ ᱟᱭᱳ ᱠᱟᱛᱷᱟ ᱩᱭᱦᱟᱹᱨ ᱠᱮᱫᱟᱹᱧ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱪᱮᱫ ᱟᱨ ᱞᱟᱹᱭᱟᱹᱧ, ᱢᱟᱱᱮ ᱟᱯᱮ ᱠᱚᱣᱟᱜ ᱥᱚᱨᱮᱥ ᱫᱩᱞᱟᱹᱲ ᱧᱮᱞ ᱠᱟᱛᱮ ᱤᱧ ᱦᱚᱸ ᱵᱟᱝ ᱵᱩᱡᱷᱟᱹᱣ ᱞᱮᱭᱟᱹᱧ᱾ ᱦᱳᱭ, ᱮᱠᱪᱩᱭᱮᱞᱤ ᱞᱟᱦᱟ ᱵᱷᱤᱰᱤᱭᱳ ᱨᱮ ᱢᱤᱫᱴᱤᱡ ᱵᱤᱨᱭᱟᱱᱤ ᱥᱯᱮᱥᱟᱞ ᱵᱮᱱᱟᱣ ᱞᱮᱫᱟᱹᱧ᱾ ᱚᱠᱚᱭ ᱠᱚᱯᱮ ᱵᱟᱯᱮ ᱧᱮᱞ ᱟᱠᱟᱫᱼᱟ, ᱢᱤᱫ ᱡᱚᱠᱷᱟ ᱪᱟᱞᱟᱣ ᱠᱟᱛᱮ ᱟᱹᱞᱤᱧᱟᱜ ᱵᱷᱤᱰᱤᱭᱳ ᱨᱮ ᱢᱮᱱᱟᱜᱼᱟ ᱱᱟᱦᱟᱜ, ᱯᱞᱮᱞᱤᱥᱴ ᱨᱮ ᱪᱟᱞᱟᱣ ᱠᱟᱛᱮ ᱱᱤᱦᱟᱹᱛᱤ ᱧᱮᱞ ᱛᱟᱵᱚᱱ ᱯᱮ, ᱛᱚᱵᱮ ᱵᱩᱡᱷᱟᱹᱣ ᱫᱟᱲᱮᱭᱟᱜᱼᱟ ᱯᱮ ᱤᱧ ᱪᱮᱫᱠᱟ ᱪᱚᱸᱫᱟ᱾ ᱚᱠᱚᱭ ᱠᱚᱯᱮ ᱵᱟᱯᱮ ᱧᱮᱞ ᱟᱠᱟᱫᱼᱟ ᱟᱨ ᱚᱠᱚᱭ ᱠᱚᱯᱮ ᱧᱮᱞ ᱟᱠᱟᱫ ᱯᱮ, ᱠᱚᱢᱮᱱᱴ ᱦᱩᱭ ᱟᱠᱟᱫ ᱯᱮ, ᱤᱧ ᱧᱮᱞ ᱟᱠᱟᱫ ᱟᱹᱧ᱾ ᱛᱚ ᱟᱹᱰᱤ ᱟᱹᱰᱤ ᱥᱟᱨᱦᱟᱣ᱾ ᱛᱚ ᱵᱷᱟᱹᱵᱤ ᱠᱮᱫᱟᱹᱧ ᱱᱚᱜᱼᱚᱭ ᱢᱤᱫ ᱡᱚᱠᱷᱟ ᱚᱱᱟ ᱵᱤᱨᱭᱟᱱᱤ ᱡᱮᱛᱮ ᱡᱚᱢ ᱦᱚᱪᱚ ᱠᱤᱫᱤᱧ, ᱩᱱᱤ ᱦᱚᱸ ᱨᱟᱹᱥᱠᱟᱹ ᱵᱩᱡᱷᱟᱹᱣ ᱠᱮᱜᱼᱟᱭ᱾ ᱛᱟᱨᱯᱚᱨᱮ ᱡᱮᱛᱮ ᱢᱮᱛᱟ ᱠᱤᱫᱤᱧ ᱡᱮ ᱵᱟᱝᱟ, ᱤᱧ ᱫᱚ ᱟᱹᱰᱤ ᱜᱟᱱ ᱵᱟᱲᱟᱭ ᱜᱤᱭᱟᱹᱧ, ᱟᱫᱚ ᱱᱤᱛᱚᱜ ᱫᱚ ᱜᱚᱴᱟ ᱢᱤᱫᱴᱟᱝ ᱯᱚᱨᱮ ᱢᱤᱫᱴᱟᱝ ᱪᱚᱸᱫᱟ ᱦᱚᱪᱚᱧ ᱠᱟᱱᱟ᱾ ᱦᱮᱸ, ᱛᱚ ᱚᱱᱠᱟ ᱜᱮ ᱟᱨ ᱢᱤᱫᱴᱟᱝ ᱡᱤᱱᱤᱥ ᱟᱹᱜᱩ ᱠᱟᱛᱮ ᱦᱮᱡ ᱟᱠᱟᱱᱟᱹᱧ᱾ ᱱᱚᱣᱟ ᱢᱟ ᱵᱟᱲᱟᱭ ᱜᱮᱭᱟ ᱯᱮ, ᱱᱩᱲᱤᱭᱟᱹ᱾ ᱟᱵᱚ ᱥᱟᱱᱛᱟᱲ ᱛᱮᱫᱚ ᱪᱮᱫ ᱞᱟᱹᱭ ᱜᱮᱭᱟ ᱠᱚ ᱵᱟᱠᱚ ᱵᱟᱲᱟᱭ, ᱱᱩᱲᱤᱭᱟᱹ ᱜᱮ ᱵᱚᱫᱷᱚᱭ ᱞᱟᱹᱭ ᱜᱮᱭᱟ ᱠᱚ᱾ ᱪᱷᱟᱲᱚ, ᱛᱚ ᱮᱠᱪᱩᱭᱮᱞᱤ ᱟᱞᱮ ᱵᱮᱱᱟᱣ ᱜᱮᱭᱟᱞᱮ, ᱠᱤᱱᱛᱩ ᱵᱟᱝ ᱵᱟᱲᱟᱭᱟᱹᱧ ᱚᱱᱟ ᱧᱩᱛᱩᱢ ᱫᱚ ᱪᱮᱫ ᱫᱚᱦᱚ, ᱢᱟᱱᱮ ᱫᱚᱦᱚᱭ ᱜᱮᱭᱟ ᱠᱚ᱾ ᱛᱚ ᱱᱚᱣᱟ ᱯᱩᱨᱟᱹ ᱵᱷᱤᱰᱤᱭᱳ ᱧᱮᱞ ᱯᱚᱨᱮ ᱟᱯᱮ ᱜᱮ ᱚᱱᱟ ᱧᱩᱛᱩᱢ ᱫᱚ ᱦᱟᱸᱜ ᱱᱟᱢᱠᱚᱨᱚᱱ ᱠᱚᱨᱟᱣ ᱠᱟᱜ ᱯᱮ᱾ ᱥᱚᱦᱟᱜᱤ ᱛᱟᱠᱚ ᱥᱮᱱ ᱨᱮᱫᱚ ᱧᱩᱛᱩᱢ ᱫᱚ ᱞᱟᱹᱭ ᱜᱮᱭᱟ ᱠᱚ ᱪᱮᱫ, ᱱᱟᱨᱠᱮᱞ ᱱᱟᱰᱩ᱾ ᱟᱞᱮ ᱥᱮᱱ ᱨᱮ ᱤᱧ ᱢᱟ ᱵᱟᱝ ᱵᱟᱲᱟᱭᱟᱹᱧ, ᱯᱷᱟᱥᱴ ᱚᱯᱷ ᱚᱞ᱾ ᱟᱭᱳ ᱛᱤᱥ ᱦᱚᱸ ᱵᱟᱝ ᱠᱩᱞᱤ ᱠᱟᱹᱫᱤᱧ ᱠᱤ ᱟᱭᱳ ᱦᱚᱸ ᱛᱤᱥ ᱦᱚᱸ ᱵᱟᱭ ᱢᱮᱛᱟ ᱠᱟᱹᱫᱤᱧᱟ᱾ ᱛᱚ ᱪᱷᱟᱲᱚ, ᱛᱤᱥ ᱦᱚᱸ ᱱᱚᱣᱟ ᱵᱷᱤᱰᱤᱭᱳ ᱫᱮᱠᱷᱟ ᱵᱮᱱᱟᱣ ᱯᱚᱨᱮ ᱱᱟᱦᱟᱜ ᱟᱭᱳ ᱦᱚᱸ ᱫᱮᱠᱷᱟᱭᱤᱧ ᱱᱟᱦᱟᱜ ᱡᱮ ᱱᱚᱣᱟ ᱫᱚ ᱪᱮᱫ ᱞᱟᱹᱭ ᱜᱮᱭᱟ ᱠᱚ᱾ ᱛᱚ ᱟᱯᱮ ᱜᱮ ᱱᱟᱢᱠᱚᱨᱚᱱ ᱯᱮ᱾ ᱛᱚ ᱪᱚᱞᱚ ᱟᱫᱚ ᱵᱟᱵᱚᱱ ᱵᱤᱞᱚᱢᱟ᱾ ᱵᱟᱵᱟᱨᱮ᱾ ᱟᱭᱳ᱾ ᱭᱟ᱾ ᱯᱚᱥᱟᱜ ᱠᱟᱱᱟ, ᱯᱚᱥᱟᱜ ᱠᱟᱱᱟ᱾ ᱱᱚᱣᱟ ᱨᱮᱫᱚ ᱫᱟᱜ ᱵᱟᱹᱪᱩᱜ᱾ ᱢᱟᱱᱮ, ᱤᱧ ᱡᱮᱛᱮ ᱫᱚᱠᱟᱱ ᱠᱷᱚᱱ, ᱱᱚᱣᱟ ᱫᱚ ᱚᱲᱟᱜ ᱨᱮᱱᱟᱜ, ᱟᱭᱳ ᱮᱢ ᱟᱠᱟᱫᱤᱧᱟ ᱮᱠᱪᱩᱭᱮᱞᱤ ᱱᱚᱣᱟ᱾ ᱟᱭᱳ ᱮᱢ ᱟᱠᱟᱫᱤᱧᱟ, ᱞᱟᱹᱭ ᱠᱮᱫᱟ, "ᱱᱮ, ᱟᱹᱵᱤᱱ ᱵᱮᱱᱟᱣ ᱡᱚᱝᱟᱜ ᱵᱤᱱ ᱯᱤᱴᱷᱟᱹ ᱢᱤᱴᱷᱟᱹ ᱠᱚ᱾" ᱵᱟᱠᱷᱟᱱ ᱚᱠᱟ ᱠᱷᱚᱱ ᱫᱚᱠᱟᱱ ᱠᱷᱚᱱ ᱟᱹᱜᱩ ᱜᱮᱭᱟᱞᱤᱧ, ᱟᱹᱞᱤᱧ ᱫᱚ ᱯᱚᱥᱟᱜ ᱠᱟᱛᱮ ᱜᱮ ᱟᱹᱜᱩᱭ ᱜᱮᱭᱟᱞᱤᱧ᱾ ᱢᱤᱫ ᱡᱚᱠᱷᱟ ᱴᱷᱚᱠᱟ ᱟᱠᱟᱱᱟᱞᱤᱧ, ᱚᱱᱟ ᱠᱷᱟᱹᱛᱤᱨ ᱛᱮ ᱡᱮᱛᱮ ᱡᱚᱠᱷᱟ ᱟᱹᱜᱩᱭ ᱜᱮᱭᱟᱞᱤᱧ, ᱚᱸᱰᱮ ᱜᱮ ᱢᱮᱛᱟᱭᱟᱞᱤᱧ, ᱟᱜᱮ ᱯᱚᱥᱟᱜᱟᱞᱤᱧ, ᱠᱤ ᱡᱩᱫᱤ ᱵᱮᱥ ᱛᱟᱦᱮᱱ ᱠᱚ ᱦᱟᱛᱟᱭᱟᱞᱤᱧ, ᱵᱟᱠᱷᱟᱱ ᱵᱟᱹᱞᱤᱧ ᱦᱟᱛᱟᱭᱟᱞᱤᱧ᱾ ᱛᱚ ᱮᱢ ᱦᱚᱸ ᱮᱢᱚᱜ ᱜᱮᱭᱟ ᱠᱚ᱾ ᱟᱨ ᱢᱤᱫᱴᱮᱡ ᱥᱴᱳᱨᱤ ᱞᱟᱹᱭ ᱟᱯᱮ ᱠᱟᱹᱱᱟᱹᱧ, ᱦᱩᱰᱤᱧ ᱥᱴᱳᱨᱤ, ᱵᱟᱯᱮ ᱵᱳᱨᱤᱝ ᱦᱚᱪᱚ ᱯᱮᱧ᱾ 9 ᱠᱞᱟᱥ ᱨᱮ, 9 ᱠᱞᱟᱥ ᱨᱮᱫᱚ ᱵᱟᱝᱟ, 8 ᱠᱞᱟᱥ ᱨᱮ, I think 8 class ᱠᱤ 10 ᱠᱞᱟᱥ ᱨᱮ ᱥᱚᱨᱚᱥᱚᱛᱤ ᱯᱩᱡᱟᱹ ᱨᱮ ᱟᱞᱮ ᱱᱚᱝᱠᱟ ᱱᱚᱰᱤᱭᱟᱹ ᱯᱚᱥᱟ ᱜᱮᱭᱟᱞᱮ ᱵᱚᱸᱜᱟ ᱨᱮ, ᱥᱠᱩᱞ ᱨᱮ᱾ ᱟᱫᱚ ᱟᱞᱮ ᱡᱮ ᱚᱠᱚᱭ ᱴᱤᱪᱟᱨ ᱛᱟᱦᱮᱸ ᱞᱮᱱᱟᱭ, ᱟᱞᱮ ᱦᱟᱣᱩᱥ ᱢᱟᱥᱴᱟᱨ, ᱩᱱᱤ ᱞᱟᱹᱭ ᱠᱮᱜᱼᱟᱭ, "ᱢᱤᱫᱴᱤᱡ ᱠᱩᱴᱟᱹᱢ ᱨᱮᱜᱮ ᱯᱚᱥᱟᱜᱟᱢ᱾" ᱤᱧ ᱦᱚᱸᱧ ᱞᱟᱹᱭ ᱠᱮᱫᱟ, "ᱴᱷᱤᱠ ᱜᱮᱭᱟ ᱥᱟᱨ᱾" ᱥᱟᱵ ᱟᱠᱟᱧ, ᱡᱚᱭ ᱠᱟᱛᱮ ᱠᱟᱛᱮ ᱱᱚᱝᱠᱟ ᱠᱩᱴᱟᱹᱢᱮᱫ ᱛᱟᱦᱮᱱᱤᱧ, ᱢᱟ ᱥᱞᱤᱯ ᱧᱩᱨ᱾ ᱟᱫᱚ ᱮᱭ ᱠᱩᱴᱟᱹᱢ ᱢᱮᱛᱟ ᱟᱠᱟᱫ, ᱟᱢ ᱫᱚ ᱟᱞᱚᱢ ᱠᱩᱴᱟᱹᱢᱚᱜᱼᱟ᱾ ᱛᱚ ᱡᱟᱦᱟᱸ ᱞᱟᱸᱫᱟ ᱦᱚᱪᱚ ᱠᱮᱫ ᱠᱚᱣᱟᱹᱧ᱾ ᱛᱚ ᱱᱚᱣᱟ ᱫᱚ ᱯᱚᱥᱟᱜ ᱦᱩᱭᱱᱟ᱾ ᱵᱟᱥ, ᱱᱚᱣᱟ ᱠᱟᱹᱢᱤ ᱫᱚ ᱪᱟᱵᱟ᱾ ᱠᱟᱹᱴᱤᱡ ᱪᱩᱞᱩᱝ ᱧᱩᱭᱟᱵᱚᱱ ᱟᱨ ᱵᱮᱱᱟᱭᱟᱵᱚᱱ᱾ ᱟᱯᱮ ᱥᱟᱞᱟᱜ ᱨᱚᱯᱚᱲ ᱨᱚᱯᱚᱲ ᱛᱮ ᱱᱟᱦᱟᱜ ᱠᱟᱹᱢᱤ ᱮᱛᱚᱦᱚᱵᱤᱧ᱾ ᱱᱤᱛᱚᱜ ᱫᱚ ᱠᱩᱨᱟᱹ ᱦᱩᱭᱩᱜ ᱛᱟᱵᱚᱱᱟ᱾ ᱱᱚᱜᱼᱚᱭ ᱱᱚᱣᱟᱛᱮ ᱠᱩᱨᱟᱹ ᱠᱟᱛᱮ ᱟᱜᱮ ᱚᱱᱟ ᱨᱮᱱᱟᱜ ᱤᱱᱜᱨᱤᱰᱤᱭᱮᱱᱴᱥ ᱵᱮᱱᱟᱣ ᱦᱩᱭᱩᱜ ᱛᱟᱵᱚᱱᱟ᱾ ᱟᱨ ᱱᱚᱣᱟ ᱜᱮ ᱡᱷᱚᱛᱚ ᱠᱷᱚᱱ ᱡᱟᱛᱨᱟ, ᱵᱩᱡᱷᱟᱹᱣ ᱠᱮᱜᱼᱟ ᱯᱮ ᱥᱮ? ᱢᱤᱫᱴᱤᱡ ᱵᱷᱟᱹᱵᱤ ᱤᱧ ᱥᱚᱦᱟᱜᱤ ᱞᱟᱹᱜᱤᱫ ᱱᱟ ᱢᱤᱫᱴᱤᱡ ᱵᱤᱱᱴᱷᱤ ᱟᱹᱜᱩᱭ, ᱱᱚᱝᱠᱟ ᱡᱮ ᱚᱱᱟ ᱟᱹᱜᱩ ᱦᱩᱭᱩᱜᱼᱟ᱾ ᱱᱚᱣᱟ ᱛᱮᱫᱚ ᱟᱹᱰᱤ ᱤᱧ ᱜᱮ ᱠᱷᱟᱴᱱᱤᱜ ᱠᱟᱹᱱᱟᱹᱧ᱾ ᱟᱫᱚ ᱩᱱᱤ ᱜᱮ ᱠᱟᱹᱢᱤ ᱦᱚᱪᱚᱧ, ᱚᱱᱟᱛᱮ ᱩᱱᱤ ᱫᱚ ᱟᱡ ᱜᱮ ᱚᱱᱟ ᱠᱩᱥᱤᱭᱟᱜ ᱠᱟᱱᱟᱭ, ᱚᱱᱟ ᱜᱮ ᱟᱹᱜᱩ ᱦᱚᱪᱚᱧ ᱱᱟᱦᱟᱜ᱾ ᱡᱟᱹᱥᱛᱤ ᱥᱮᱬᱟ ᱨᱮᱥᱤᱯᱤ ᱫᱚ ᱵᱟᱝ ᱠᱟᱱᱟ, ᱦᱩᱰᱤᱧ ᱥᱟ ᱨᱮᱥᱤᱯᱤ᱾ ᱦᱚᱭᱛᱳ ᱟᱯᱮ ᱦᱚᱸ ᱡᱚᱢ ᱟᱠᱟᱫ ᱯᱮ, ᱠᱤᱱᱛᱩ ᱤᱧ ᱱᱟᱢᱠᱚᱨᱚᱱ ᱵᱟᱝ ᱠᱚᱨᱟᱣ ᱟᱠᱟᱫ ᱤᱧ ᱵᱤᱞᱠᱤ ᱟᱯᱮ ᱵᱚᱫᱷᱚᱭ ᱵᱟᱯᱮ ᱵᱟᱲᱟᱭ ᱫᱟᱲᱮᱭᱟᱜ ᱠᱟᱱᱟ᱾ ᱢᱤᱫ ᱡᱚᱠᱷᱟ ᱠᱚᱨᱟᱣ ᱠᱟᱛᱮ ᱱᱟᱦᱟᱜ ᱫᱮᱠᱷᱟᱣ ᱟᱯᱮᱧ, ᱛᱟᱨᱯᱚᱨ ᱱᱟᱦᱟᱜ ᱵᱟᱲᱟᱭ ᱧᱟᱢ᱾ ᱠᱩᱨ ᱦᱩᱭ ᱪᱟᱵᱟ, ᱧᱮᱞ ᱫᱟᱲᱮᱭᱟᱜ ᱠᱟᱱᱟ ᱯᱮ, ᱟᱨ ᱚᱞᱢᱳᱥᱴ ᱪᱷᱟᱰᱟ ᱦᱩᱭ ᱟᱠᱟᱧ᱾ ᱱᱤᱛᱚᱜ ᱫᱚ ᱥᱤᱫᱷᱟᱹ ᱪᱟᱞᱟᱜ ᱟᱵᱚᱱ ᱠᱤᱪᱮᱱ ᱛᱮ, ᱱᱚᱰᱮ ᱠᱷᱚᱱ 10 ᱠᱤᱞᱳᱢᱤᱴᱟᱨ, ᱛᱚ ᱟᱹᱰᱤ ᱥᱟᱺᱜᱤᱧ ᱜᱮᱭᱟ ᱱᱟᱦᱟᱜ, ᱛᱚ ᱞᱟᱹᱭ ᱞᱟᱹᱭ ᱛᱮᱜᱮ ᱪᱟᱞᱟᱜ ᱦᱩᱭᱩᱜ ᱛᱤᱧᱟ᱾ ᱛᱚ ᱪᱟᱞᱟᱣ ᱠᱟᱛᱮ ᱚᱸᱰᱮ ᱫᱮᱠᱷᱟ ᱟᱯᱮᱧ᱾ ᱪᱚᱞᱚ, ᱟᱞᱚᱯᱮ ᱟᱫᱚ ᱛᱟᱺᱜᱤ ᱨᱮ ᱛᱟᱦᱮᱱᱟ, ᱤᱧᱟᱹᱜ ᱜᱮ ᱢᱟᱱᱮ ᱞᱟᱹᱭ ᱞᱟᱹᱭ ᱛᱮᱜᱮ ᱤᱧ ᱜᱮ ᱵᱷᱟᱹᱵᱤ ᱜᱚᱫᱤᱧ ᱡᱮ ᱪᱮᱫᱠᱟ ᱥᱤᱵᱤᱞᱚᱜᱼᱟ ᱱᱟᱦᱟᱜ᱾ ᱟᱨ ᱡᱚᱢ ᱦᱚᱲ ᱢᱟ ᱢᱮᱱᱟᱭ ᱛᱤᱧᱟ᱾ ᱵᱟᱵᱚᱱ ᱰᱮᱨᱤᱭᱟ, ᱦᱩᱭᱮᱱ ᱛᱤᱧᱟ᱾ ᱱᱚᱜᱼᱚᱭ, ᱵᱟᱥ᱾ ᱪᱚᱞᱚ᱾ ᱟᱵᱚᱣᱟᱜ ᱫᱚ ᱱᱤᱱᱟᱹᱜ ᱜᱮ ᱤᱱᱜᱨᱮᱰᱤᱭᱮᱱᱴᱥ ᱛᱟᱵᱚᱱ᱾ ᱱᱚᱣᱟ ᱫᱟᱲᱮᱭᱟᱜ ᱠᱟᱱᱟ ᱯᱮ ᱱᱩᱲᱤᱭᱟᱹ, ᱱᱩᱲᱤᱭᱟᱹ ᱨᱮᱱᱟᱜ ᱠᱩᱨᱟᱹ ᱟᱠᱟᱫ᱾ ᱟᱨ ᱱᱚᱣᱟ ᱫᱚ ᱜᱩᱲ, ᱜᱩᱰᱩ ᱵᱟᱝ, ᱜᱩᱰᱩ ᱫᱚ ᱵᱟᱝ ᱠᱟᱱᱟᱭ, ᱟᱞᱚᱯᱮ ᱵᱷᱟᱹᱵᱤᱭᱟ, ᱱᱚᱣᱟ ᱫᱚ ᱜᱩᱲ, ᱜᱩᱲ᱾ ᱢᱟᱱᱮ ᱟᱯᱮ ᱪᱤᱱᱤ ᱦᱚᱸ ᱤᱭᱩᱡᱽ ᱫᱟᱲᱮᱭᱟᱜᱼᱟ ᱯᱮ, ᱵᱟᱠᱷᱟᱱ ᱱᱚᱣᱟ ᱫᱚ ᱜᱩᱲ ᱦᱚᱸ ᱤᱭᱩᱡᱽ ᱫᱟᱲᱮᱭᱟᱜᱼᱟ ᱯᱮ᱾ ᱡᱮᱦᱮᱛᱩ ᱟᱹᱞᱤᱧ ᱰᱟᱭᱮᱴ ᱨᱮ ᱢᱮᱱᱟᱜ ᱞᱤᱧᱟ ᱱᱤᱛᱚᱜ, ᱚᱱᱟ ᱠᱷᱟᱹᱛᱤᱨ ᱛᱮ ᱱᱚᱣᱟ ᱯᱨᱤᱯᱷᱟᱨ ᱮᱫᱼᱟ ᱞᱤᱧ᱾ ᱟᱨ ᱱᱚᱣᱟ ᱢᱟ ᱵᱟᱲᱟᱭ ᱜᱮᱭᱟ ᱯᱮ ᱡᱷᱚᱛᱚ ᱦᱚᱲ, ᱤᱞᱟᱹᱭᱪᱤ, ᱤᱞᱟᱹᱭᱪᱤ, ᱱᱚᱣᱟ ᱜᱮ ᱠᱟᱹᱴᱤᱡ ᱪᱩᱞᱩᱝ ᱯᱷᱞᱮᱵᱟᱨ ᱟᱹᱜᱩ ᱦᱚᱪᱚᱭᱟ᱾ ᱟᱨ ᱱᱚᱣᱟ ᱫᱚ ᱥᱤᱵᱤᱞ ᱞᱟᱹᱜᱤᱫ, ᱟᱨ ᱱᱚᱣᱟ ᱫᱚ ᱢᱮᱱ ᱤᱱᱜᱨᱮᱰᱤᱭᱮᱱᱴᱥ᱾ ᱛᱚ ᱪᱚᱞᱚ, ᱟᱫᱚ ᱵᱟᱵᱚᱱ ᱵᱤᱞᱚᱢᱟ, ᱥᱤᱫᱷᱟᱹ ᱦᱤᱡᱩᱜ ᱟᱵᱚᱱ ᱨᱮᱥᱤᱯᱤ ᱛᱮ᱾ ᱦᱩᱰᱤᱧ ᱥᱟ ᱨᱮᱥᱤᱯᱤ, ᱪᱮᱫ ᱦᱚᱸ ᱟᱞᱚᱯᱮ ᱴᱮᱱᱥᱚᱱᱚᱜᱼᱟ᱾ ᱟᱭᱩ᱾ ᱜᱮᱥ ᱡᱩᱞ ᱠᱟᱛᱮ ᱠᱟᱹᱴᱤᱡ ᱪᱩᱞᱩᱝ ᱫᱟᱜ ᱞᱚᱞᱚ ᱦᱚᱪᱚᱭᱟᱵᱚᱱ᱾ ᱮᱠᱪᱩᱭᱮᱞᱤ ᱱᱚᱣᱟ ᱠᱷᱟᱹᱛᱤᱨ ᱛᱮ ᱫᱟᱜ ᱠᱟᱹᱴᱤᱡ ᱪᱩᱞᱩᱝ ᱞᱚᱞᱚᱭᱤᱧ, ᱢᱟᱱᱮ ᱚᱱᱟ ᱡᱮ ᱜᱩᱲ ᱢᱮᱱᱟᱜᱼᱟ, ᱠᱟᱹᱴᱤᱡ ᱪᱩᱞᱩᱝ ᱢᱟᱱᱮ ᱠᱮᱴᱮᱡ ᱜᱮᱭᱟ, ᱢᱟᱱᱮ ᱟᱴᱷᱟ ᱟᱴᱷᱟ, ᱢᱟᱱᱮ ᱠᱮᱴᱮᱡ ᱜᱮᱭᱟ᱾ ᱟᱨᱚ ᱠᱮᱴᱮᱡ ᱵᱟᱞᱟ ᱛᱟᱦᱮᱸ ᱞᱮᱱᱟ, ᱠᱤᱱᱛᱩ ᱱᱚᱣᱟ ᱜᱮ ᱯᱨᱤᱯᱷᱟᱨ ᱠᱮᱜᱼᱟ ᱞᱤᱧ, ᱛᱟᱠᱤ ᱡᱟᱹᱥᱛᱤ ᱵᱟᱝ ᱢᱮᱦᱱᱚᱛᱚᱜᱼᱟ᱾ ᱱᱚᱣᱟ ᱠᱟᱹᱴᱤᱡ ᱪᱩᱞᱩᱝ ᱫᱟᱜ ᱢᱮᱥᱟ ᱠᱟᱹᱧ, ᱛᱟᱠᱤ ᱱᱚᱣᱟ ᱜᱩᱲ ᱠᱟᱹᱴᱤᱡ ᱪᱩᱞᱩᱝ ᱢᱟᱱᱮ ᱪᱮᱫ ᱞᱮᱠᱟ ᱠᱚ ᱨᱟᱥᱮ ᱨᱟᱥᱮ, ᱠᱷᱤᱨᱤ ᱠᱷᱤᱨᱤ ᱴᱟᱭᱤᱯ ᱨᱮ ᱵᱮᱱᱟᱧ᱾ ᱛᱚᱵᱮ ᱱᱚᱣᱟ ᱱᱩᱰᱤᱭᱟᱹ ᱵᱮᱥ ᱞᱮᱠᱟ ᱢᱮᱥᱟᱜᱼᱟ᱾ ᱛᱟᱠᱮ ᱠᱟᱹᱴᱤᱡ ᱪᱩᱞᱩᱝ ᱞᱚᱞᱚ ᱦᱚᱪᱚᱣᱟᱜ ᱯᱮ, ᱛᱟᱨᱯᱚᱨᱮ ᱢᱮᱥᱟᱭ ᱤᱧ ᱱᱟᱜ᱾ ᱱᱤᱛᱚᱜ ᱜᱩᱲ ᱮᱢᱚᱜ ᱠᱟᱹᱱᱟᱹᱧ, ᱡᱩᱫᱤ ᱟᱨᱚ ᱞᱟᱹᱠᱛᱤᱜᱼᱟ ᱱᱟᱦᱟᱜ, ᱡᱩᱫᱤ ᱢᱟᱱᱮ ᱤᱧᱟᱹᱜ ᱤᱭᱟᱹ ᱦᱤᱥᱟᱹᱵ ᱛᱮ ᱟᱨᱚ ᱱᱟᱦᱟᱜ ᱞᱟᱜᱟᱭᱤᱧ᱾ ᱛᱚ ᱱᱤᱱᱟᱹᱝ ᱟᱜᱮ ᱟᱹᱰᱤ ᱫᱤᱱ ᱠᱷᱚᱱ ᱪᱚᱸᱫᱟ ᱵᱟᱹᱜᱤ ᱠᱟᱹᱧ ᱥᱮ, ᱛᱚ ᱤᱧ ᱢᱟ ᱢᱟᱯ ᱢᱟ ᱵᱟᱝ ᱵᱟᱲᱟᱭ ᱫᱟᱲᱮᱭᱟᱜ ᱠᱟᱹᱱᱟᱹᱧ᱾ ᱚᱦᱚ, ᱠᱮᱢᱮᱨᱟ ᱪᱟᱹᱞᱩ ᱠᱟᱱᱟ᱾ ᱮᱠᱪᱩᱭᱮᱞᱤ ᱟᱞᱮ ᱦᱚᱸ ᱱᱚᱝᱠᱟ ᱜᱮᱭᱟᱞᱮ, ᱥᱮᱛᱟᱜ ᱟᱞᱮ ᱜᱮ ᱡᱚᱢᱟᱞᱮ᱾ ᱟᱹᱨᱩᱵ ᱟᱢ ᱪᱮᱫᱟᱜ? ᱪᱟᱴᱚᱜ ᱠᱟᱱ᱾ ᱛᱚ ᱠᱟᱹᱴᱤᱡ ᱪᱩᱞᱩᱝ ᱦᱮᱰᱮᱡ ᱞᱮᱜᱮ ᱵᱚᱱ᱾ ᱟᱞᱮ ᱡᱮᱛᱮ ᱦᱟᱸᱰᱮ ᱛᱟᱦᱮᱸ ᱞᱮᱱᱟᱞᱮ, ᱵᱮᱠᱜᱨᱟᱣᱩᱱᱰ ᱢᱤᱭᱩᱡᱤᱠ ᱛᱟᱦᱮᱸ ᱠᱚᱜᱼᱟ, ᱪᱟᱹᱞᱩ ᱠᱚᱜᱼᱟ ᱢᱤᱫᱴᱤᱡ, ᱵᱟᱠᱷᱟᱱ ᱡᱮᱴᱷᱟᱞᱟᱞ ᱠᱚᱢᱮᱰᱤ, ᱛᱟᱨᱟᱠ ᱢᱮᱦᱛᱟ ᱠᱟ ᱩᱞᱴᱟ ᱪᱚᱥᱢᱟ, ᱱᱚᱰᱮ ᱪᱟᱹᱞᱩ ᱠᱚᱜᱼᱟ ᱟᱨ ᱪᱚᱸᱫᱟ ᱪᱷᱩᱴᱟᱹᱣ ᱠᱚᱜᱼᱟ ᱞᱮ᱾ ᱟᱞᱮ ᱚᱸᱰᱮ 6 ᱥᱮᱨᱢᱟ ᱜᱟᱱ ᱛᱟᱦᱮᱸᱭᱮᱱᱟᱞᱮ, ᱵᱟᱰᱟᱭ ᱜᱮ ᱵᱟᱞᱮ ᱵᱟᱰᱟᱭ ᱛᱟᱦᱮᱸ ᱞᱮ, ᱟᱞᱮ ᱵᱮᱪᱞᱚᱨ ᱞᱟᱭᱤᱯᱷ ᱱᱚᱝᱠᱟ ᱜᱮ ᱠᱟᱴᱟᱭᱮᱱᱟ᱾ ᱱᱚᱣᱟ ᱜᱷᱟᱱᱴᱟ ᱨᱮᱜᱮ ᱫᱚᱦᱚ ᱦᱩᱭᱩᱜᱼᱟ, ᱵᱟᱠᱷᱟᱱ ᱞᱟᱴᱷᱟ ᱩᱛᱟᱹᱨᱚᱜᱼᱟ ᱱᱟᱦᱟᱜ᱾ ᱢᱤᱥᱴᱤ ᱫᱚᱠᱟᱱ ᱨᱮᱱᱟᱜ ᱦᱚᱲ ᱞᱮᱠᱟ ᱧᱮᱞᱚᱜ ᱠᱟᱱᱟᱢ᱾ ᱦᱳᱭ᱾ ᱟᱢ ᱠᱤ ᱞᱟᱦᱟ ᱨᱮ ᱠᱤ ᱢᱤᱥᱴᱤ ᱠᱚ ᱵᱮᱱᱟᱣ ᱟᱠᱟᱫ ᱥᱮ? ᱢᱤᱴᱷᱟᱭ ᱣᱟᱞᱟ᱾ ᱢᱤᱴᱷᱟᱭ ᱣᱟᱞᱟ, ᱦᱟᱞᱣᱟ ᱣᱟᱞᱟ᱾ ᱵᱮᱱᱟᱣ ᱟᱠᱟᱫ? ᱦᱚᱲ ᱜᱮ ᱢᱤᱴᱷᱟᱭ ᱦᱚᱲ ᱠᱟᱹᱱᱟᱹᱧ᱾ ᱠᱷᱟᱹᱞᱤ ᱢᱟᱱᱮ ᱥᱚᱦᱟᱜᱤ ᱜᱮ ᱪᱮᱫ ᱠᱟ ᱪᱚᱝ ᱯᱤᱛᱟᱹ ᱯᱤᱛᱟᱹ ᱧᱮᱞᱤᱧ ᱜᱮᱭᱟ, ᱠᱟᱨᱞᱟ ᱞᱮᱠᱟ᱾ ᱵᱟᱠᱷᱟᱱ ᱟᱨ ᱡᱷᱚᱛᱚ ᱫᱚ ᱨᱚᱥᱜᱩᱞᱞᱟ ᱞᱮᱠᱟ ᱧᱮᱞᱤᱧ ᱜᱮᱭᱟ ᱠᱚ᱾ ᱱᱤᱛᱚᱜ ᱫᱚ ᱠᱟᱹᱴᱤᱡ ᱪᱩᱞᱩᱝ ᱤᱞᱟᱭᱪᱤ ᱱᱚᱝᱠᱟ ᱯᱚᱥᱟᱜ ᱠᱟᱛᱮᱫ ᱮᱢᱟ ᱯᱮ᱾ ᱭᱟ, ᱯᱚᱥᱟᱜᱚᱜ ᱢᱮ᱾ ᱫᱷᱮᱴ᱾ ᱚ, ᱱᱟᱠᱟᱛᱮ ᱯᱚᱥᱟᱜ ᱜᱮᱭᱟ ᱠᱚ, ᱫᱷᱮᱴ᱾ ᱪᱮᱫ? ᱵᱟᱥ, ᱱᱤᱛᱚᱜ ᱯᱩᱨᱟᱹ ᱨᱮᱰᱤ᱾ ᱠᱟᱹᱴᱤᱡ ᱪᱩᱞᱩᱝ ᱯᱷᱞᱮᱢ ᱱᱟᱦᱟᱜ ᱥᱞᱳᱭᱟ ᱯᱮ᱾ ᱯᱨᱚᱛᱷᱚᱢ ᱫᱚ ᱡᱮᱛᱮ ᱦᱮᱰᱮᱡ ᱡᱚᱠᱷᱟᱡ ᱱᱟᱦᱟᱜ ᱠᱟᱹᱴᱤᱡ ᱪᱩᱞᱩᱝ ᱦᱟᱭ ᱠᱟᱜ ᱯᱮ ᱱᱟᱦᱟᱜ᱾ ᱡᱮᱛᱮᱵᱮᱲᱮ ᱢᱟᱱᱮ ᱦᱩᱭ ᱤᱫᱤᱜᱼᱟ, ᱟᱫᱚ ᱯᱷᱞᱮᱢ ᱫᱚ ᱠᱟᱹᱴᱤᱡ ᱪᱩᱞᱩᱝ ᱥᱞᱳᱭᱟ ᱯᱮ, ᱵᱟᱠᱷᱟᱱ ᱯᱩᱨᱟᱹ ᱞᱟᱴᱷᱟ ᱪᱟᱵᱟᱜᱼᱟ᱾ ᱚᱱᱟ ᱯᱩᱨᱟᱹ ᱞᱟᱴᱷᱟ ᱫᱟᱲᱮᱭᱟᱜ ᱠᱟᱱᱟ, ᱯᱩᱨᱟᱹ ᱢᱟᱱᱮ ᱯᱷᱤᱞ ᱫᱟᱲᱮᱭᱟᱜ ᱠᱟᱱᱟ᱾ ᱵᱟᱥ, ᱡᱮᱛᱮᱵᱮᱲᱮ ᱠᱟᱹᱴᱤᱡ ᱪᱩᱞᱩᱝ ᱚᱱᱟ ᱤᱞᱟᱭᱪᱤ ᱠᱟᱹᱴᱤᱡ ᱪᱩᱞᱩᱝ ᱢᱟᱱᱮ ᱧᱮᱞ ᱠᱮᱜᱼᱟ ᱯᱮ ᱡᱮ ᱢᱟᱱᱮ ᱯᱷᱞᱮᱵᱚᱨ ᱢᱮᱥᱟ ᱤᱫᱤᱭᱮᱱᱟ, ᱱᱤᱛᱚᱜ ᱫᱚ ᱱᱚᱣᱟ ᱴᱮᱝ ᱴᱮᱲᱮᱝ, ᱴᱮᱝ ᱴᱮᱲᱮᱝ᱾ ᱯᱩᱨᱟᱹ ᱪᱚᱨᱚᱠ ᱥᱟᱺᱦᱤᱡ ᱮᱢᱟ ᱯᱮ᱾ ᱱᱤᱛᱚᱜ ᱵᱟᱹᱭ ᱵᱟᱹᱭ ᱛᱮ ᱚᱱᱟ ᱢᱮᱥᱟ ᱦᱚᱪᱚᱭᱟᱯᱮ᱾ ᱱᱤᱛᱚᱜ ᱫᱚ ᱦᱟᱭ ᱯᱷᱞᱮᱢ ᱨᱮ ᱫᱚᱦᱚ ᱠᱟᱛᱮ ᱯᱩᱨᱟᱹ ᱜᱷᱟᱱᱴᱟ ᱦᱩᱭᱩᱜ ᱛᱟᱯᱮᱭᱟ, ᱛᱟᱠᱤ ᱚᱱᱟ ᱡᱮ ᱨᱟᱥ ᱢᱮᱱᱟᱜᱼᱟ, ᱢᱟᱱᱮ ᱡᱮ ᱚᱱᱟ ᱡᱮ ᱨᱟᱥᱮ ᱢᱮᱱᱟᱜᱼᱟ, ᱚᱱᱟ ᱨᱟᱥᱮ ᱜᱚᱡ ᱦᱩᱭᱩᱜ ᱛᱟᱯᱮᱭᱟ᱾ ᱯᱩᱨᱟᱹ ᱵᱮᱥ ᱞᱮᱠᱟ ᱜᱚᱡ ᱦᱩᱭᱩᱜ ᱛᱟᱯᱮᱭᱟ᱾ ᱛᱟᱨᱯᱚᱨᱮ ᱠᱟᱹᱴᱤᱡ ᱪᱩᱞᱩᱝ ᱚᱴᱷᱟ ᱚᱴᱷᱟ ᱴᱟᱭᱤᱯ ᱨᱮ, ᱟᱴᱷᱲᱟ ᱟᱴᱷᱲᱟ ᱴᱟᱭᱤᱯ ᱨᱮ ᱵᱮᱱᱟᱣ ᱦᱩᱭᱩᱜ ᱛᱟᱯᱮᱭᱟ, ᱛᱟᱠᱤ ᱡᱮᱢᱛᱤ ᱢᱟᱱᱮ ᱚᱱᱟ ᱯᱤᱴᱷᱟᱹ ᱰᱩᱸᱵᱩᱜ ᱵᱮᱱᱟᱣ ᱫᱟᱲᱮᱭᱟᱜᱼᱟ ᱯᱮ᱾ ᱵᱟᱠᱷᱟᱱ ᱱᱚᱝᱠᱟ ᱨᱟᱥᱮ ᱨᱟᱥᱮ ᱛᱟᱦᱮᱸ ᱞᱮᱠᱷᱟᱱ ᱢᱟ ᱰᱩᱸᱵᱩᱜ ᱪᱮᱫ, ᱚᱱᱟ ᱢᱟ ᱠᱷᱤᱨ ᱵᱮᱱᱟᱜ ᱛᱟᱯᱮᱭᱟ᱾ ᱠᱚᱱᱴᱤᱱᱤᱭᱩᱥᱞᱤ ᱜᱷᱟᱱᱴᱟ ᱦᱩᱭᱩᱜ ᱛᱟᱯᱮᱭᱟ, ᱵᱟᱠᱷᱟᱱ ᱫᱚ ᱡᱟᱞᱟᱫᱚᱜᱼᱟ᱾ ᱡᱟᱞᱟᱫᱚᱜᱼᱟ ᱢᱟᱱᱮ ᱵᱩᱡᱷᱟᱹᱣ ᱜᱮᱭᱟ ᱯᱮ ᱛᱚ, ᱞᱟᱴᱷᱟᱜᱼᱟ᱾ ᱜᱷᱟᱱᱴᱟ ᱜᱷᱟᱱᱴᱟ ᱛᱮ ᱯᱩᱨᱟᱹ ᱱᱚᱝᱠᱟ ᱥᱟᱭᱤᱡ ᱛᱮ ᱟᱹᱜᱩᱭᱟᱯᱮ, ᱢᱟᱱᱮ ᱚᱱᱟ ᱫᱟᱜ ᱡᱚ ᱧᱮᱞ ᱯᱮ ᱛᱚ, ᱫᱟᱜ ᱵᱟᱹᱪᱩᱜ, ᱚᱱᱟ ᱨᱟᱥᱮ ᱯᱩᱨᱟᱹ ᱜᱚᱡ ᱦᱚᱪᱚᱭᱟᱯᱮ, ᱯᱩᱨᱟᱹ ᱨᱚᱦᱚᱲ ᱦᱚᱪᱚᱭᱟᱯᱮ᱾ ᱛᱟᱨᱯᱚᱨᱮ ᱠᱟᱹᱴᱤᱡ ᱪᱩᱞᱩᱝ ᱟᱹᱜᱩ ᱠᱟᱛᱮ ᱱᱚᱝᱠᱟ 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 ᱧᱮᱞᱟᱯᱮ ᱡᱮ ᱚᱱᱟ ᱟᱴᱷᱟ ᱟᱴᱷᱟ ᱴᱟᱭᱤᱯ ᱨᱮ ᱦᱩᱭᱩᱜ ᱠᱟᱱᱟ ᱥᱮ ᱵᱟᱝᱟ᱾ ᱢᱟᱱᱮ ᱯᱩᱨᱟᱹ ᱨᱚᱦᱚᱲ ᱞᱮᱠᱷᱟᱱ ᱜᱮ ᱟᱡ ᱛᱮᱜᱮ ᱱᱟᱜ ᱵᱟᱹᱭ ᱵᱟᱹᱭ ᱛᱮ ᱱᱟᱜ ᱦᱩᱭᱩᱜᱼᱟ᱾ ᱵᱟᱥ, ᱱᱚᱣᱟ ᱠᱚᱨᱟᱣ ᱦᱩᱭ ᱯᱚᱨᱮ ᱱᱤᱛᱚᱜ ᱠᱟᱹᱴᱤᱡ ᱪᱩᱞᱩᱝ ᱨᱮᱭᱟᱲᱟᱵᱚᱱ᱾ ᱨᱮᱭᱟᱲ ᱯᱚᱨᱮ ᱟᱫᱚ ᱰᱩᱸᱵᱩᱜ ᱯᱤᱴᱷᱟᱹ ᱵᱮᱱᱟᱣᱟᱵᱚᱱ᱾ ᱱᱤᱛᱚᱜ ᱫᱚ ᱦᱩᱭᱱᱟ, ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱤᱛᱚᱜ ᱫᱚ ᱟᱬᱜᱚᱭᱮᱫ ᱤᱧ᱾ ᱟᱨ ᱢᱤᱫᱴᱤᱡ ᱠᱟᱛᱷᱟ, ᱱᱚᱣᱟ ᱡᱟᱹᱥᱛᱤ ᱦᱚᱸ ᱟᱞᱚᱯᱮ ᱨᱮᱭᱟᱲᱟ, ᱟᱨ ᱯᱩᱨᱟᱹᱯᱩᱨᱤ ᱞᱚᱞᱚ, ᱢᱟᱱᱮ ᱞᱚᱞᱚ ᱦᱚᱸ ᱟᱞᱚᱯᱮ ᱡᱚᱴᱮᱫᱟ, ᱢᱟᱱᱮ ᱵᱟᱠᱷᱟᱱ ᱢᱟ ᱪᱮᱠᱟᱜ ᱟᱯᱮ, ᱢᱟᱱᱮ ᱪᱮᱠᱟ ᱡᱚᱢᱟ ᱯᱮ ᱱᱟᱦᱟᱜ᱾ ᱟᱨ ᱡᱟᱹᱥᱛᱤ ᱨᱮᱭᱟᱲ ᱞᱮᱠᱷᱟᱱ ᱟᱫᱚ ᱵᱮᱥ ᱞᱮᱠᱟ ᱰᱩᱸᱵᱩᱜ ᱵᱟᱯᱮ ᱵᱮᱱᱟᱣ ᱫᱟᱲᱮᱭᱟᱜᱼᱟ᱾ ᱛᱚ ᱢᱤᱰᱤᱭᱟᱢ, ᱢᱟᱱᱮ ᱵᱩᱡᱷᱟᱹᱣ ᱫᱟᱲᱮᱭᱟᱜ ᱠᱟᱱᱟ ᱯᱮ, ᱨᱮᱭᱟᱲ ᱦᱚᱸ ᱵᱟᱝᱟ, ᱞᱚᱞᱚ ᱦᱚᱸ ᱵᱟᱝᱟ᱾ ᱛᱚ ᱚᱱᱟ ᱴᱟᱭᱤᱢ ᱨᱮᱜᱮ ᱰᱩᱸᱵᱩᱜ ᱵᱮᱱᱟᱣ ᱦᱩᱭᱩᱜ ᱛᱟᱵᱚᱱᱟ᱾ ᱠᱟᱹᱴᱤᱡ ᱪᱩᱞᱩᱝ ᱫᱟᱜ ᱮᱢᱤᱧ, ᱛᱟᱠᱤ ᱞᱚᱞᱚ ᱦᱚᱸ ᱵᱟᱝ ᱵᱩᱡᱷᱟᱹᱜ ᱢᱟ ᱟᱨ ᱤᱡᱤᱞᱤ ᱰᱩᱸᱵᱩᱜ ᱵᱮᱱᱟᱜ ᱢᱟ᱾ ᱦᱩᱰᱤᱧ ᱦᱩᱰᱤᱧ ᱰᱩᱸᱵᱩᱜ ᱵᱮᱱᱟᱣᱟᱯᱮ᱾ ᱟᱨ ᱵᱟᱲᱟᱭ ᱜᱮᱭᱟ ᱯᱮ, ᱠᱚᱲᱟ ᱦᱚᱯᱚᱱᱟᱜ ᱪᱚᱨᱚᱠ ᱢᱟ ᱵᱟᱝ ᱛᱟᱦᱮᱱ ᱜᱮᱭᱟ, ᱠᱷᱟᱹᱞᱤ ᱪᱚᱸᱫᱟ ᱛᱮᱫ ᱵᱟᱲᱟᱭ ᱜᱮᱭᱟ ᱠᱚ᱾ ᱦᱳᱭ, ᱢᱤᱫᱴᱤᱡ ᱟᱭᱳ, ᱟᱭᱳ, ᱟᱭᱳ᱾ ᱛᱚ ᱯᱷᱟᱭᱱᱟᱞᱤ ᱜᱳᱞ ᱜᱳᱞ ᱪᱟᱵᱟ ᱦᱩᱭ ᱟᱠᱟᱱᱟ, ᱢᱟᱱᱮ ᱞᱟᱹᱰᱩ ᱯᱩᱨᱟᱹ ᱵᱮᱱᱟᱣ ᱦᱩᱭ ᱪᱟᱵᱟ ᱟᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱢᱤᱫᱴᱟᱝ ᱱᱩᱲᱤᱭᱟᱹ ᱠᱷᱚᱱ ᱜᱮ ᱛᱤᱱᱟᱹᱝ ᱴᱤ ᱟᱵᱚ ᱵᱮᱱᱟᱣ ᱫᱟᱲᱮᱭᱟᱜᱼᱟ ᱵᱚᱱ᱾ ᱚᱱᱟ ᱫᱚ ᱟᱯᱮ ᱪᱮᱛᱟᱱ ᱨᱮ, ᱛᱤᱱᱟᱹᱝ ᱦᱩᱰᱤᱧᱮᱜᱼᱟ ᱯᱮ ᱠᱤ ᱥᱮᱬᱟᱭᱮᱜᱼᱟ ᱯᱮ᱾ ᱟᱫᱚ ᱟᱹᱞᱤᱧ ᱫᱚ ᱰᱟᱭᱮᱴ ᱦᱚᱲ, ᱚᱱᱟ ᱠᱷᱟᱹᱛᱤᱨ ᱦᱩᱰᱤᱧ ᱦᱩᱰᱤᱧ ᱵᱮᱱᱟᱣ ᱟᱠᱟᱫ ᱞᱤᱧ᱾ ᱟᱨ ᱚᱠᱚᱭ ᱠᱚᱯᱮ ᱡᱩᱫᱤ ᱵᱮᱱᱟᱣᱮᱫᱼᱟ ᱯᱮ, ᱱᱤᱦᱟᱹᱛᱤ ᱢᱤᱫ ᱡᱚᱠᱷᱟ ᱴᱨᱟᱭ ᱛᱟᱵᱚᱱ ᱯᱮ, ᱢᱤᱫᱴᱤᱡ ᱥᱚᱴ ᱢᱟ ᱞᱟᱹᱠᱛᱤᱜ ᱠᱟᱱᱟ᱾ ᱟᱨ ᱴᱮᱥᱴ ᱠᱟᱛᱮ ᱡᱟᱱᱟᱣᱤᱧ ᱯᱮ᱾ ᱟᱦᱟ᱾ ᱟᱭᱳ ᱠᱟᱛᱷᱟ ᱩᱭᱦᱟᱹᱨ ᱠᱮᱫᱟᱹᱧ᱾ ᱢᱟ ᱜᱤᱫᱽᱨᱟᱹ ᱡᱚᱠᱷᱟ ᱪᱮᱫ ᱠᱚᱪᱚᱝ ᱵᱮᱱᱟᱣ ᱞᱮᱭᱟᱭ᱾ ᱛᱚ ᱢᱟ ᱛᱚᱵᱮ, ᱫᱮᱠᱷᱟ ᱵᱚᱱ ᱱᱮᱠᱥᱴ ᱵᱷᱤᱰᱤᱭᱳ ᱨᱮ᱾ ᱱᱚᱣᱟ ᱫᱚ ᱢᱤᱫᱴᱤᱡ ᱦᱩᱰᱤᱧ ᱥᱟ ᱢᱤᱫᱴᱤᱡ ᱨᱮᱥᱤᱯᱤ ᱵᱷᱤᱰᱤᱭᱳ ᱛᱟᱦᱮᱸ ᱞᱮᱱᱟ, ᱵᱞᱚᱜ ᱯᱷᱞᱚᱜ ᱫᱚ ᱵᱟᱝᱟ᱾ ᱟᱥᱟᱭᱮᱱᱟ ᱵᱷᱤᱰᱤᱭᱳ ᱠᱩᱥᱤᱭᱟᱜ ᱯᱮ, ᱟᱨ ᱢᱩᱪᱟᱹᱫ ᱨᱮ ᱞᱟᱭᱤᱠ, ᱠᱚᱢᱮᱱᱴ, ᱥᱮᱭᱟᱨ ᱟᱨ ᱚᱠᱚᱭ ᱠᱚᱯᱮ ᱱᱟᱣᱟ ᱦᱮᱡ ᱟᱠᱟᱱᱟ, ᱥᱟᱵᱥᱠᱨᱟᱭᱤᱵ ᱟᱞᱚᱯᱮ ᱦᱤᱲᱤᱧᱟ᱾ ᱫᱮᱠᱷᱟ ᱟᱵᱚᱱ, ᱵᱟᱭ ᱵᱟᱭ, ᱴᱟᱴᱟ᱾ ᱡᱚᱦᱟᱨ ᱜᱮ᱾